ᱦᱮᱞᱳ, ᱦᱟᱭ, ᱥᱟᱱᱟᱢ ᱠᱚ ᱜᱩᱰ ᱢᱚᱨᱱᱤᱝ, ᱥᱟᱹᱜᱩᱱ ᱥᱮᱛᱟᱜ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱢᱚᱴᱟᱢᱩᱴᱤ ᱱᱟᱯᱟᱭ ᱨᱮᱜᱮ ᱦᱟᱸᱜ ᱦᱮᱱᱟᱜ ᱞᱮᱭᱟ᱾ ᱟᱨ ᱛᱮᱦᱮᱧ ᱞᱮ ᱦᱮᱡ ᱞᱮᱱᱟ ᱛᱟᱵᱚ ᱨᱟᱭᱨᱚᱝᱯᱩᱨ ᱜᱟᱲ ᱵᱟᱡᱟᱨ, ᱦᱮᱸ ᱪᱮ? ᱟᱨ ᱱᱚᱰᱮ ᱢᱮᱰᱟᱢ ᱢᱮᱱᱟᱭᱟ ᱟᱨ ᱵᱟᱹᱵᱩ ᱱᱚᱛᱮ ᱨᱮ ᱛᱟᱵᱚ ᱢᱮᱱᱟᱭᱟ᱾ ᱛᱚ ᱪᱮᱫ ᱠᱷᱟᱹᱛᱤᱨ ᱪᱮᱫ ᱞᱟᱹᱜᱤᱫ ᱞᱮ ᱦᱮᱡ ᱞᱮᱱᱟ ᱛᱟᱦᱮᱱ, ᱥᱟᱱᱟᱢᱟᱜ ᱤᱧ ᱞᱟᱹᱭ ᱥᱚᱫᱚᱨ ᱟᱵᱚᱱᱟ᱾ ᱟᱨ ᱦᱚᱸ ᱜᱟᱛᱮ ᱠᱚ, ᱡᱟᱦᱟᱸᱭ ᱠᱚ ᱱᱟᱜ ᱪᱮᱱᱮᱞ ᱨᱮᱵᱚᱱ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱮᱱᱰ ᱥᱟᱵᱥᱠᱨᱟᱭᱤᱵ ᱢᱚᱴᱷᱮ ᱟᱞᱚᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚᱯᱮ ᱦᱤᱲᱤᱧᱟ, ᱱᱚᱝᱠᱟ ᱦᱟᱸᱜ ᱡᱚᱲᱟᱣ ᱛᱟᱦᱮᱸ ᱠᱚᱜ ᱯᱮ, ᱦᱳᱭ ᱪᱮ, ᱦᱮᱸ? ᱟᱨ ᱡᱟᱦᱟᱸᱭ ᱠᱚ ᱱᱟᱜ ᱪᱮᱱᱮᱞ ᱨᱮᱵᱚᱱ ᱱᱟᱣᱟ ᱜᱮᱭᱟ, ᱮᱱᱠᱷᱟᱱ ᱫᱚ ᱢᱟᱱᱮ ᱥᱟᱵᱥᱠᱨᱟᱭᱤᱵ ᱧᱚᱜ ᱠᱟᱜ ᱢᱟ ᱠᱟᱹᱡ, ᱟᱨ ᱚᱱᱟ ᱥᱟᱶᱛᱮ ᱵᱮᱞ ᱟᱭᱠᱚᱱ ᱵᱚᱴᱚᱢ ᱦᱚᱸ ᱯᱨᱮᱥ ᱧᱚᱜ ᱠᱟᱜ ᱢᱟ᱾ ᱦᱤᱡᱩᱜ ᱠᱟᱱ ᱫᱤᱱ ᱨᱮ ᱟᱨᱦᱚᱸ ᱱᱟᱯᱟᱭ ᱱᱟᱯᱟᱭ ᱵᱞᱚᱜ ᱨᱮ ᱟᱨᱦᱚᱸ ᱵᱚᱱ ᱧᱟᱯᱟᱢᱟ ᱱᱟᱦᱟᱜ, ᱟᱨ ᱱᱳᱴᱤᱯᱷᱤᱠᱮᱥᱚᱱ ᱯᱮ ᱧᱟᱢ ᱫᱟᱲᱮᱭᱟᱜᱼᱟ᱾ ᱛᱮᱦᱮᱧ ᱱᱟᱦᱟᱜ ᱞᱮ ᱦᱮᱡ ᱞᱮᱱᱟ ᱛᱟᱵᱚ ᱱᱟᱥᱮᱱᱟᱜ ᱠᱟᱹᱢᱤ ᱨᱮ, ᱛᱚ ᱪᱮᱫ ᱠᱟᱹᱢᱤ ᱨᱮ ᱢᱟᱥᱮ ᱞᱟᱹᱭ ᱧᱚᱜ ᱢᱮ᱾ ᱟᱪᱪᱷᱟ, ᱟᱪᱪᱷᱟ, ᱛᱮᱦᱮᱧ ᱦᱟᱸᱜ ᱛᱟᱵᱚ ᱞᱩᱛᱩᱨ ᱦᱟᱹᱥᱩᱭ ᱠᱟᱱᱟ ᱵᱟᱹᱵᱩ ᱱᱟᱦᱟᱜ, ᱚᱱᱟ ᱦᱚᱛᱮᱡ ᱛᱮ ᱦᱟᱸᱜ ᱞᱮ ᱦᱮᱡ ᱞᱮᱱᱟ᱾ ᱟᱨ ᱚᱸᱰᱮ ᱦᱟᱸᱜ ᱞᱤᱧ ᱫᱮᱠᱷᱟᱣ ᱦᱚᱪᱚ ᱠᱮᱫᱟ ᱰᱚᱠᱴᱚᱨ ᱴᱷᱮᱱ ᱫᱚ, ᱟᱨ ᱥᱩᱭ ᱠᱚᱫᱚ ᱱᱟᱦᱟᱜ ᱵᱟᱭ ᱮᱢ ᱟᱠᱟᱫᱼᱟ, ᱨᱟᱱ ᱠᱚ ᱮᱢ ᱟᱠᱟᱫᱼᱟ᱾ ᱚᱱᱟ ᱥᱟᱶ ᱥᱟᱶᱛᱮ ᱠᱤᱪᱷᱩ ᱱᱟᱦᱟᱜ ᱵᱷᱤᱴᱟᱢᱤᱱ ᱠᱚ ᱚᱞ ᱧᱚᱜ ᱟᱠᱟᱫᱼᱟ ᱟᱨ ᱰᱨᱚᱯᱥ ᱠᱚ ᱚᱞ ᱧᱚᱜ ᱟᱠᱟᱫᱼᱟ ᱠᱟᱹᱡ᱾ ᱛᱚ ᱟᱨ ᱪᱮᱫ ᱠᱚ ᱢᱮᱱ ᱠᱮᱫᱟ? ᱛᱤᱱᱟᱹᱜ ᱛᱤᱱᱟᱹᱜ ᱡᱚᱢ ᱮᱢ ᱠᱮᱫᱟ? ᱦᱮᱸ? ᱚᱞ ᱟᱠᱟᱫ ᱦᱟᱸᱜ ᱛᱟᱵᱚ, ᱴᱷᱤᱠ ᱜᱮᱭᱟ᱾ ᱛᱤᱱᱟᱹᱜ ᱢl ᱠᱟᱛᱮ ᱱᱟᱦᱟᱜ ᱦᱩᱭᱩᱜᱼᱟ, ᱚᱱᱟ ᱚᱞ ᱟᱠᱟᱫᱼᱟ᱾ ᱚᱸᱰᱮ ᱵᱟᱹᱵᱩ ᱢᱮᱱᱟᱭᱟ᱾ ᱱᱚᱰᱮ ᱵᱟᱹᱵᱩ ᱱᱟᱦᱟᱜ ᱦᱮᱱᱟᱭ ᱛᱟᱵᱚ, ᱦᱮᱡ ᱮᱱᱟᱭ, ᱦᱮᱸ ᱪᱮ? ᱫᱟᱬᱟ ᱵᱟᱲᱟ ᱵᱷᱟᱜᱟᱣ ᱮᱱᱟ ᱱᱟᱦᱟᱜ᱾ ᱯᱩᱨᱟᱹ ᱫᱟᱬᱟ ᱵᱟᱲᱟ ᱧᱚᱜ ᱠᱮᱫ, ᱰᱷᱤᱞᱣᱟᱹᱝ ᱵᱟᱲᱟ ᱧᱚᱜ ᱮᱱᱟᱭ ᱠᱟᱹᱡ᱾ ᱫᱷᱚᱱᱚ, ᱟᱪᱪᱷᱟ, ᱴᱷᱤᱠ ᱜᱮᱭᱟ, ᱦᱟᱭ ᱠᱚᱨᱚ ᱡᱚᱞᱫᱤ᱾ ᱤᱧ ᱫᱚ ᱦᱟᱭᱟ᱾ ᱤᱧ ᱫᱚ ᱤᱭᱟᱹ, ᱤᱧ ᱫᱚ ᱦᱚᱨᱚᱵᱚᱨᱚ, ᱦᱮᱸ? ᱚᱠᱟ ᱛᱮᱵᱚ ᱦᱮᱡ ᱞᱮᱱᱟ, ᱢᱟᱥᱮ ᱞᱟᱹᱭ ᱧᱚᱜ ᱢᱮ? ᱚᱠᱟᱛᱮ? ᱚᱠᱟᱛᱮ? ᱦᱮᱸ? ᱵᱚᱞ ᱮᱱᱮᱡ᱾ ᱱᱩᱭ ᱨᱮ ᱵᱚᱞ ᱮᱱᱮᱡ᱾ ᱱᱚᱛᱮ ᱠᱷᱚᱱ᱾ ᱚᱱᱟ ᱱᱟᱦᱟᱜ ᱩᱱᱤ ᱞᱟᱡᱟᱣ ᱫᱷᱟᱨᱟᱜ ᱠᱟᱱᱟ ᱛᱮᱦᱮᱧ ᱫᱚ ᱛᱟᱵᱚ, ᱦᱮᱸ ᱪᱮ? ᱢᱩᱰ ᱦᱚᱸ ᱩᱱᱟᱹᱜ ᱛᱟᱭ ᱴᱷᱤᱠ ᱵᱟᱹᱪᱩᱜ ᱟᱹᱱᱤᱡ᱾ ᱢᱩᱰ ᱛᱟᱭ ᱵᱟᱹᱪᱩᱜ ᱟᱹᱱᱤᱡ ᱛᱮᱦᱮᱧ ᱫᱚ ᱵᱷᱤᱰᱤᱭᱳ ᱵᱮᱱᱟᱣ ᱨᱮᱭᱟᱜ, ᱦᱮᱸ ᱪᱮ? ᱟᱪᱪᱷᱟ, ᱦᱮᱸ? ᱱᱚᱰᱮ ᱵᱚᱱ ᱧᱮᱞ ᱫᱟᱲᱮᱭᱟᱜ ᱠᱟᱱᱟ ᱯᱟᱹᱪᱷᱞᱟᱹ ᱱᱟᱦᱟᱜ ᱟᱦᱟᱨ ᱠᱮᱱᱫᱨᱚ, ᱟᱨ ᱱᱚᱣᱟ ᱫᱚ ᱱᱟᱦᱟᱜ ᱛᱟᱵᱚ ᱯᱟᱹᱪᱨᱤ ᱯᱚᱲᱤᱭᱟᱹ ᱠᱟᱱᱟ ᱱᱚᱰᱮ ᱫᱚ, ᱱᱚᱜᱼᱚ ᱱᱚᱝᱠᱟ᱾ ᱟᱨ ᱡᱟᱦᱟᱸ ᱱᱟᱦᱟᱜ ᱞᱤᱧ ᱫᱮᱠᱷᱟᱣ ᱦᱚᱪᱚ ᱠᱮᱫᱟ, ᱚᱸᱰᱮ ᱫᱚ ᱦᱟᱸᱜ ᱵᱟᱹᱞᱤᱧ ᱫᱮᱠᱷᱟᱣ ᱦᱚᱪᱚ ᱠᱟᱫᱟ, ᱴᱷᱤᱠ ᱜᱮᱭᱟ᱾ ᱚᱸᱰᱮ ᱫᱚ ᱮᱱᱟᱝ ᱟᱹᱰᱤ ᱡᱳᱨ ᱵᱷᱤᱲ ᱠᱚ ᱛᱟᱦᱮᱸᱜᱼᱟ, ᱦᱚᱨᱚᱵᱚᱨᱚ ᱫᱮᱠᱷᱟᱣ ᱵᱟᱲᱟ ᱦᱩᱭ ᱠᱟᱛᱮᱫ ᱱᱚᱛᱮ ᱞᱮ ᱦᱮᱡ ᱮᱱᱟ ᱵᱟᱨᱦᱮ ᱥᱮᱱ, ᱟᱨ ᱱᱟᱥᱛᱟ ᱠᱚ ᱡᱚᱢ ᱵᱟᱲᱟ ᱠᱟᱛᱮᱫ ᱦᱟᱸᱜ ᱱᱚᱣᱟ ᱟᱦᱟᱨ ᱠᱮᱱᱫᱨᱚ ᱥᱟᱢᱱᱟ ᱨᱮ ᱢᱮᱱᱟᱜ ᱞᱮᱭᱟ ᱵᱟᱪᱮ, ᱦᱮᱸ? ᱟᱨ ᱱᱤᱛᱚᱜ ᱱᱟᱦᱟᱜ ᱞᱮ ᱚᱰᱚᱠ ᱡᱟᱣᱨᱟᱜᱼᱟ ᱛᱟᱵᱚ, ᱥᱤᱛᱩᱝ ᱦᱚᱸ ᱥᱤᱛᱩᱝ ᱫᱷᱟᱨᱟ ᱵᱩᱡᱷᱟᱹᱜ ᱠᱟᱱᱟ, ᱟᱨ ᱮᱱᱟᱝ ᱢᱟ ᱟᱹᱰᱤ ᱡᱳᱨ ᱨᱮᱭᱟᱲ ᱠᱟᱱᱟ᱾ ᱯᱩᱨᱟᱹ ᱩᱭᱩ ᱠᱟᱛᱮ ᱱᱩᱠᱤᱱ ᱠᱤᱱ ᱦᱮᱡ ᱟᱠᱟᱱᱟ ᱛᱟᱵᱚ ᱥᱩᱭᱮᱴᱟᱨ, ᱟᱨ ᱤᱧ ᱦᱚᱧ ᱦᱚᱨᱚᱜ ᱟᱠᱟᱫ ᱜᱮᱭᱟ ᱱᱤᱛᱚᱜ ᱫᱷᱟᱹᱨᱤᱡ᱾ ᱟᱨ ᱵᱟᱹᱵᱩ ᱦᱚᱸᱭ ᱦᱚᱨᱚᱜ ᱟᱠᱟᱫ ᱜᱮᱭᱟ ᱱᱚᱜᱼᱚ ᱱᱚᱝᱠᱟ, ᱦᱮᱸ ᱪᱮ? ᱱᱤᱛᱚᱜ ᱦᱚᱸᱭ ᱦᱚᱨᱚᱜ ᱟᱠᱟᱫ ᱜᱮᱭᱟ᱾ ᱟᱨ ᱟᱹᱰᱤ ᱡᱳᱨᱮ ᱠᱩᱥᱤᱜ ᱠᱟᱱᱟ ᱛᱟᱵᱚ ᱛᱚᱞᱟᱥ ᱫᱟᱬᱟᱱ ᱦᱟᱸᱜ, ᱴᱷᱤᱠ ᱜᱮᱭᱟ᱾ ᱟᱨ ᱰᱷᱤᱞᱣᱟᱹᱝ ᱵᱟᱲᱟ ᱧᱚᱜ ᱮᱱᱟᱭ ᱠᱟᱹᱡ ᱱᱚᱣᱟ ᱠᱚᱪᱨᱤ ᱥᱟᱢᱱᱟ ᱨᱮ ᱡᱟᱦᱟᱸ ᱦᱟᱸᱜ ᱟᱦᱟᱨ ᱠᱮᱱᱫᱨᱚ ᱴᱷᱮᱱ ᱦᱟᱸᱜ ᱠᱚ ᱵᱮᱱᱟᱣ ᱟᱠᱟᱫ ᱛᱟᱵᱚ ᱡᱷᱩᱞᱚᱱᱟ᱾ ᱵᱟᱹᱵᱩ, ᱦᱟᱭ ᱠᱚᱨᱚ᱾ ᱦᱮᱸ᱾ ᱩᱫᱽᱜᱟᱹᱨ ᱠᱮᱫᱮᱭᱟ ᱛᱟᱵᱚ ᱱᱩᱭ ᱦᱚᱸ ᱱᱟᱦᱟᱜ ᱱᱤᱛᱚᱜ ᱚᱪᱚᱜᱮᱜᱼᱟ ᱫᱚᱛᱚ ᱠᱚ᱾ ᱟᱨ ᱴᱷᱤᱠ ᱜᱮᱭᱟ ᱛᱚᱵᱮ, ᱱᱤᱛᱚᱜ ᱱᱟᱦᱟᱜ ᱵᱚ ᱨᱩᱣᱟᱹᱲ ᱡᱟᱣᱨᱟᱜᱼᱟ, ᱴᱟᱭᱤᱢ ᱦᱚᱸ ᱟᱹᱰᱤ ᱜᱟᱱ ᱦᱩᱭᱱᱟ ᱱᱤᱛᱚᱜ᱾ 10:30 ᱯᱟᱠᱷᱟ ᱯᱟᱠᱷᱤ ᱱᱟᱦᱟᱜ ᱦᱩᱭᱱᱟ ᱛᱟᱵᱚ᱾ ᱟᱨ ᱫᱟᱠᱟ ᱠᱚ ᱱᱟᱦᱟᱜ ᱨᱮᱸᱜᱮᱡᱟ, ᱟᱨ ᱵᱟᱠᱷᱟᱱ ᱦᱟᱸᱜ ᱟᱨ ᱫᱚᱦᱲᱟ ᱡᱚᱢ ᱯᱟᱲᱟᱜᱼᱟ ᱦᱳᱴᱮᱞ ᱨᱮ ᱱᱟᱦᱟᱜ, ᱴᱷᱤᱠ ᱜᱮᱭᱟ᱾ ᱟᱢ ᱨᱮᱸᱜᱮᱡ ᱮᱫ ᱢᱮᱭᱟ ᱫᱟᱠᱟ? ᱦᱮᱸ? ᱡᱚᱢᱟ ᱵᱚ? ᱪᱮ ᱚᱲᱟᱜ ᱨᱮᱜᱮ ᱵᱚ ᱡᱚᱢᱟ? ᱦᱮᱸ, ᱢᱮᱱᱟ ᱦᱳᱴᱮᱞ ᱨᱮᱵᱚ ᱡᱚᱢᱟ ᱛᱟᱵᱚ᱾ ᱟᱨ ᱥᱴᱩᱰᱤᱭᱳ ᱦᱚᱸ ᱱᱟᱦᱟᱜ ᱞᱚᱜᱚᱱ ᱜᱮ ᱥᱮᱱ ᱦᱩᱭᱩᱜᱼᱟ᱾ ᱟᱫᱚ ᱡᱟᱹᱥᱛᱤ ᱱᱟᱦᱟᱜ ᱵᱟᱞᱮ ᱵᱤᱞᱚᱢᱚᱜ ᱠᱟᱱᱟ᱾ ᱟᱨ ᱨᱟᱭᱨᱚᱝᱯᱩᱨ ᱨᱮ ᱠᱤᱪᱷᱤ ᱦᱟᱛᱟᱣ ᱧᱚᱜ ᱠᱮᱜᱼᱟ ᱞᱮ, ᱠᱤᱪᱷᱤ ᱵᱟᱦᱟ ᱫᱟᱨᱮ ᱞᱮᱠᱟᱱᱟᱜ ᱠᱚᱞᱮ ᱦᱟᱛᱟᱣ ᱧᱚᱜ ᱠᱮᱜᱼᱟ ᱛᱟᱵᱚ᱾ ᱞᱟᱠᱤ ᱵᱟᱢᱵᱩ ᱠᱚᱞᱮ ᱦᱟᱛᱟᱣ ᱧᱚᱜ ᱠᱟᱜᱼᱟ, ᱚᱱᱟ ᱥᱟᱶ ᱥᱟᱶᱛᱮ ᱟᱨᱦᱚᱸ ᱞᱮ ᱦᱟᱛᱟᱣ ᱧᱚᱜ ᱠᱟᱜᱼᱟ, ᱦᱮᱸ ᱥᱮ᱾ ᱛᱚ ᱴᱷᱤᱠ ᱜᱮᱭᱟ, ᱟᱨ ᱱᱤᱛᱚᱜ ᱱᱟᱦᱟᱜ ᱥᱩᱭᱮᱴᱟᱨ ᱠᱚ ᱛᱩᱫ ᱠᱮᱫᱮᱭᱟ ᱵᱟᱹᱵᱩ᱾ ᱱᱚᱜᱼᱚ ᱱᱚᱝᱠᱟ ᱱᱟᱦᱟᱜ ᱤᱭᱟᱹ ᱨᱮ ᱮᱠᱫᱚᱢ ᱵᱟᱠᱚ ᱪᱮᱦᱨᱟ᱾ ᱫᱚᱱᱟ ᱢᱟᱥᱮ ᱦᱟᱭ ᱧᱚᱜ ᱢᱮ ᱫᱩᱞᱟᱹᱲ ᱫᱷᱟᱨᱟᱛᱮ᱾ ᱞᱟᱡᱟᱜ ᱠᱟᱱᱟ ᱛᱟᱵᱚ, ᱟᱹᱰᱤ ᱡᱳᱨ ᱞᱟᱡᱟᱜ ᱠᱟᱱᱟ ᱛᱮᱦᱮᱧ ᱵᱟᱠᱚ ᱪᱮᱦᱨᱟ᱾ ᱱᱚᱰᱮ ᱛᱟᱵᱚ ᱞᱩᱛᱩᱨ ᱦᱟᱹᱥᱩᱭ ᱠᱟᱱᱟ ᱛᱟᱵᱚ, ᱱᱚᱰᱮ ᱱᱚᱣᱟ ᱞᱩᱛᱩᱨ ᱥᱮ ᱡᱟᱦᱳ ᱱᱚᱣᱟ ᱞᱩᱛᱩᱨ, ᱱᱚᱣᱟ ᱞᱮᱸᱜᱟ ᱞᱩᱛᱩᱨ ᱛᱟᱵᱚ, ᱞᱮᱸᱜᱟ ᱞᱩᱛᱩᱨ ᱱᱟᱦᱟᱜ ᱦᱟᱹᱥᱩᱭ ᱠᱟᱱᱟ᱾ ᱟᱨ ᱦᱚᱞᱟ ᱧᱤᱫᱟᱹ ᱫᱚ ᱯᱩᱨᱟᱹᱭ ᱨᱟᱜᱮᱜᱼᱟ ᱛᱟᱵᱚ, ᱧᱤᱫᱟᱹ ᱫᱚ ᱟᱹᱰᱤ ᱡᱳᱨᱮ ᱟᱸᱫᱟ ᱟᱠᱟᱫ ᱞᱤᱧᱟ᱾ ᱟᱨ ᱡᱟᱹᱥᱛᱤ ᱱᱟᱦᱟᱜ ᱟᱡ ᱟᱭᱳ ᱜᱮ ᱱᱟᱦᱟᱜ ᱦᱚᱞᱚ ᱠᱚᱪᱚᱭᱮᱱᱟ ᱛᱟᱵᱚ᱾ ᱪᱮᱫ ᱞᱮᱠᱟᱨᱮ ᱟᱹᱰᱤ ᱧᱤᱫᱟᱹ ᱫᱷᱟᱹᱨᱤᱡ ᱵᱟᱹᱵᱩ ᱵᱟᱭ ᱛᱷᱤᱨᱚᱜ ᱠᱟᱱᱟ, ᱛᱟᱨᱯᱚᱨᱮ ᱥᱮᱠᱟᱣ ᱵᱟᱲᱟ ᱠᱟᱛᱮ ᱱᱟᱦᱟᱜ ᱴᱷᱤᱠ ᱮᱱᱟᱭ, ᱫᱚᱦᱲᱟ ᱡᱟᱹᱯᱤᱫ ᱧᱚᱜ ᱠᱮᱜᱼᱟ ᱵᱟᱪᱮ᱾ ᱟᱨ ᱵᱟᱠᱷᱟᱱ ᱫᱚ ᱱᱩᱭ ᱦᱚᱸ ᱛᱟᱵᱚ ᱩᱢᱫᱷᱤ ᱪᱟᱵᱟ ᱠᱚᱜᱼᱟ ᱦᱩᱱᱟᱹᱝ, ᱦᱮᱸ ᱪᱮ? ᱟᱨ ᱤᱧ ᱢᱟ ᱥᱠᱩᱞ ᱨᱮᱜᱮ ᱟᱹᱠᱤᱱ ᱮᱠᱞᱟ, ᱵᱟᱪᱮ? ᱦᱳᱭ᱾ ᱟᱨ ᱪᱮᱫ ᱠᱚᱢ ᱞᱟᱹᱭ ᱧᱚᱜᱟ? ᱟᱨ ᱪᱮᱫ ᱦᱚᱸ᱾ ᱛᱚ ᱴᱷᱤᱠ ᱜᱮᱭᱟ, ᱫᱮᱞᱟ ᱚᱲᱟᱜ ᱞᱮ ᱨᱩᱣᱟᱹᱲ ᱠᱟᱱᱟ, ᱟᱨ ᱡᱟᱹᱥᱛᱤ ᱵᱟᱵᱚ ᱵᱷᱟᱥᱚᱱᱮᱜᱼᱟ ᱱᱤᱛᱚᱜ ᱫᱚ, ᱵᱟᱪᱮ? ᱦᱳᱭ᱾ ᱛᱚ ᱪᱚᱞᱚ᱾ ᱚᱲᱟᱜ ᱵᱚ ᱨᱩᱣᱟᱹᱲᱟ, ᱫᱟᱠᱟ ᱚᱲᱟᱜ ᱵᱚ ᱨᱩᱣᱟᱹᱲᱟ, ᱫᱟᱠᱟ ᱨᱮᱸᱜᱮᱡ ᱠᱟᱱᱟ᱾ ᱛᱚ ᱪᱚᱞᱚ ᱴᱷᱤᱠ ᱜᱮᱭᱟ᱾ ᱦᱚᱸ ᱜᱟᱛᱮ ᱠᱚ, ᱟᱨ ᱯᱷᱟᱭᱱᱟᱞᱤ ᱱᱟᱦᱟᱜ ᱨᱟᱭᱨᱚᱝᱯᱩᱨ ᱜᱟᱲ ᱵᱟᱡᱟᱨ ᱠᱷᱚᱱ ᱫᱚ ᱱᱟᱦᱟᱜ ᱵᱚ ᱦᱮᱡ ᱥᱮᱴᱮᱨ ᱟᱠᱟᱱᱟ ᱚᱲᱟᱜ ᱛᱮ, ᱢᱮᱱᱫᱚ ᱱᱤᱛᱚᱜ ᱥᱠᱩᱞ ᱨᱮ ᱛᱟᱵᱚ ᱢᱤᱱᱟᱹᱧᱟ ᱱᱟᱦᱟᱜ, ᱦᱮᱸ ᱪᱮ? ᱟᱨ ᱱᱚᱰᱮ ᱱᱟᱦᱟᱜ ᱫᱟᱜ ᱯᱟᱭᱤᱯ ᱞᱮ ᱳᱞᱰᱤᱝ ᱧᱚᱜ ᱠᱮᱜᱼᱟ ᱛᱟᱵᱚ, ᱴᱷᱤᱠ ᱜᱮᱭᱟ? ᱟᱨ ᱚᱱᱟ ᱥᱟᱶ ᱥᱟᱶᱛᱮ ᱱᱟᱦᱟᱜ ᱜᱤᱫᱽᱨᱟᱹ ᱱᱚᱛᱮ ᱨᱮᱠᱚ ᱞᱟᱭᱤᱱ ᱟᱠᱟᱱᱟ᱾ ᱚᱸᱰᱮ ᱱᱟᱦᱟᱜ ᱠᱤᱪᱷᱤ ᱞᱩᱛᱩᱨ ᱨᱮ ᱨᱟᱱ ᱠᱚ ᱴᱷᱚᱯ ᱟᱠᱚᱣᱟ, ᱟᱨ ᱪᱮᱫ ᱨᱟᱱ ᱱᱟᱦᱟᱜ ᱠᱚ ᱴᱷᱚᱯ ᱟᱠᱚ ᱠᱟᱱᱟ, ᱚᱱᱟ ᱥᱟᱱᱟᱢᱟᱜ ᱤᱧ ᱞᱟᱹᱭ ᱟᱯᱮᱭᱟ ᱛᱟᱵᱚ, ᱴᱷᱤᱠ ᱜᱮᱭᱟ? ᱟᱨ ᱪᱚᱞᱚ ᱛᱚᱵᱮ, ᱚᱱᱟ ᱜᱤᱫᱽᱨᱟᱹ ᱡᱟᱦᱟᱸ ᱥᱮᱫ ᱨᱮ ᱱᱟᱦᱟᱜ ᱠᱚ ᱛᱤᱸᱜᱩ ᱟᱠᱟᱱᱟ, ᱚᱱᱛᱮ ᱨᱮ ᱱᱟᱦᱟᱜ ᱥᱟᱨ ᱮ ᱴᱷᱚᱯ ᱟᱠᱚ ᱠᱟᱱᱟ ᱞᱩᱛᱩᱨ ᱨᱮ ᱨᱟᱱ, ᱚᱸᱰᱮ ᱜᱮᱵᱚᱱ ᱧᱮᱞ ᱠᱚᱣᱟ᱾ ᱛᱚ ᱪᱮᱫ ᱨᱟᱱ ᱠᱟᱱᱟ, ᱚᱱᱟ ᱥᱟᱱᱟᱢᱟᱜ ᱤᱧ ᱞᱟᱹᱭ ᱟᱯᱮᱭᱟ᱾ ᱱᱚᱝᱠᱟ ᱜᱮ ᱛᱟᱺᱜᱤ ᱨᱮ ᱛᱟᱵᱚ ᱛᱟᱦᱮᱸ ᱠᱚᱜ ᱢᱟ, ᱦᱮᱸ ᱪᱮ? ᱛᱚ ᱪᱚᱞᱚ᱾ ᱱᱚᱜᱼᱚ ᱱᱚᱝᱠᱟ ᱛᱟᱵᱚ ᱱᱚᱜᱼᱚᱭ ᱡᱟᱦᱟᱸᱭᱟᱜ ᱚᱡᱽᱨᱟ ᱱᱟᱦᱟᱜ ᱢᱮᱱᱟᱜᱼᱟ, ᱩᱱᱤ ᱫᱚ ᱛᱟᱭ ᱯᱩᱨᱟᱹ ᱚᱱᱟ ᱯᱷᱚᱛᱚ ᱜᱮ ᱚᱰᱚᱠᱚᱜᱼᱟ ᱛᱟᱵᱚ ᱱᱚᱜᱼᱚᱭ᱾ ᱧᱮᱞ ᱫᱟᱲᱮᱭᱟᱜ ᱠᱟᱱᱟ ᱯᱮ, ᱱᱚᱜᱼᱚᱭ ᱯᱷᱚᱛᱚ ᱜᱮ ᱱᱚᱜᱼᱚᱭ᱾ ᱱᱚᱜᱼᱚᱭ ᱛᱚᱨᱟ ᱞᱩᱛᱩᱨ ᱨᱮᱠᱚ ᱴᱷᱚᱯ ᱟᱠᱚ ᱠᱟᱱᱟ ᱨᱟᱱ᱾ ᱱᱚᱝᱠᱟ ᱜᱤᱫᱽᱨᱟᱹ ᱱᱟᱦᱟᱜ, ᱱᱩᱭ ᱦᱚᱸ ᱱᱟᱦᱟᱜ ᱛᱟᱭ ᱚᱰᱚᱠᱚᱜ ᱱᱟ ᱯᱷᱮᱬᱚ᱾ ᱱᱚᱜᱼᱚᱭ ᱛᱚᱨᱟ ᱛᱟᱵᱚᱱ ᱯᱷᱚᱛᱚ ᱜᱮ ᱱᱩᱭᱟᱜ ᱦᱚᱸ᱾ ᱟᱨ ᱱᱩᱱᱩᱭ ᱜᱤᱫᱽᱨᱟᱹ ᱵᱚᱱ ᱧᱮᱞᱟ, ᱱᱩᱭᱟᱜ ᱦᱚᱸ ᱛᱟᱭ ᱚᱰᱚᱠ ᱮᱱᱟ ᱛᱟᱵᱚᱱ ᱚᱱᱠᱟ᱾ ᱚᱱᱟ ᱯᱷᱚᱛᱚ ᱜᱮ ᱚᱰᱚᱠ ᱮᱱᱟ ᱛᱟᱭ ᱚᱱᱟ ᱞᱩᱛᱩᱨ ᱨᱮ᱾ ᱱᱩᱱᱩᱭᱟᱜ ᱫᱚ ᱛᱟᱭ ᱴᱷᱤᱠ ᱜᱮᱭᱟ᱾ ᱱᱩᱱᱩᱭᱟᱜ ᱛᱟᱭ ᱚᱰᱚᱠᱚᱜ ᱠᱟᱱᱟ ᱛᱟᱭ ᱠᱟᱹᱡ ᱠᱟᱹᱡ ᱱᱩᱭ᱾ ᱫᱟᱹᱠᱷᱤᱱᱟᱜ ᱛᱟᱭ ᱯᱩᱨᱟᱹ᱾ ଯାହାର କାଚଡ଼ା ଅଛି ତାର ବାହାରିବ। ହଁ, ତାହେଲେ ଦାକ୍ଷିଣର ସାର୍ ବହୁତ କାଚଡ଼ା ଅଛି, ତାର ବହୁତ ବାହାରିଲା। ହଁ। ଏଇ ଆଡ଼େ ବି ବାହାରିଲା। ଏଇଟାର ଏତେ ନାଇଁ, ଏଟା। ᱱᱩᱱᱩᱭᱟᱜ ᱦᱚᱸ ᱛᱟᱭ ᱛᱟᱵᱚ ᱠᱟᱪᱲᱟ ᱢᱮᱱᱟᱜᱼᱟ᱾ ᱱᱩᱱᱩᱭᱟᱜ ᱦᱚᱸ ᱠᱟᱪᱲᱟ ᱢᱮᱱᱟᱜᱼᱟ, ᱚᱱᱮ ᱯᱩᱨᱟᱹ ᱚᱰᱚᱠ ᱮᱱᱟ ᱛᱟᱭ ᱯᱷᱚᱛᱚ ᱜᱮ᱾ ᱱᱩᱱᱩᱭᱟᱜ ᱫᱚ ᱛᱟᱭ ᱥᱟᱯᱷᱟ ᱫᱷᱟᱨᱟ ᱜᱮᱭᱟ᱾ ᱟᱨ ᱱᱩᱱᱩᱭ ᱜᱤᱫᱽᱨᱟᱹᱣᱟᱜ ᱦᱚᱸ ᱢᱮᱱᱟᱜᱼᱟ ᱠᱟᱪᱲᱟ᱾ ᱱᱩᱭᱟᱜ ᱫᱚ ᱛᱟᱹᱦᱩᱸ ᱛᱟᱵᱚ ᱢᱮᱱᱟᱜᱼᱟ, ᱟᱹᱰᱤ ᱜᱟᱱ ᱯᱷᱚᱛᱚ ᱯᱮᱨᱮᱡ ᱮᱱᱟ᱾ ᱱᱩᱭ ᱫᱚ ᱚᱠᱚᱭ ᱠᱟᱱᱟ? ᱱᱩᱱᱩᱭ ᱠᱟᱱᱟᱭ᱾ ᱟᱨ ᱱᱚᱛᱮ ᱱᱩᱱᱩᱭ ᱜᱤᱫᱽᱨᱟᱹ ᱫᱚ ᱠᱚᱢ ᱜᱮ᱾ ଏଇଟାର ଦେଖ, ଏଇ ଛୁଆଟା, ଏଟା ଟିକେ ବି ନାହିଁ। ᱦᱮᱸ, ᱮᱛᱟᱨ ᱵᱤ ᱱᱟᱭ, ᱮᱛᱟᱨ᱾ ᱱᱩᱱᱩᱭᱟᱜ ᱢᱮᱱᱟᱜᱼᱟ ᱠᱟᱪᱲᱟ᱾ ᱱᱩᱱᱩᱭᱟᱜ ᱦᱚᱸ ᱢᱮᱱᱟᱜ ᱧᱚᱜᱼᱟ᱾ ᱱᱩᱱᱩᱭᱟᱜ ᱦᱚᱸ ᱢᱮᱱᱟᱜᱼᱟ᱾ ᱮᱛᱟᱨ ᱵᱤ ᱱᱟᱭ᱾ ᱱᱚᱜᱼᱚ ᱱᱚᱝᱠᱟ ᱠᱚ ᱯᱷᱚᱪᱚᱨ ᱟᱠᱚ ᱠᱟᱱᱟ ᱛᱟᱵᱚ ᱨᱟᱱ᱾ 40ଟା ଛୁଆକେ ଦେଇଦେଲେ ଗୋଟେ ବୋଟଲ ସରିଯିବ। ହଁ। ଗୋଟେ ବୋତଲଟା ପୁରା ଆଣିଥିଲା, ଟିକେ ଅଛି। ᱪᱮᱫ ᱮᱢ ᱞᱟᱸᱫᱟᱭᱟ? ᱨᱚᱲ ᱢᱮ᱾ ᱨᱚᱲ ᱢᱮ᱾ ଶଶରେ ଗୁଟେ ଛୁଆ ସବୁଦିନ କାନ ପାଚେଇ ହେଲା। କାନଟା ଶୁଖେଇ ନାଇଁ। ᱱᱚᱜᱼᱚ ᱱᱚᱝᱠᱟ ᱛᱟᱵᱚᱱ ᱦᱟᱸᱜ᱾ ᱱᱤᱛᱚᱜ ᱫᱚ ᱱᱩᱱᱟᱹᱜ ᱛᱮ ᱯᱩᱨᱟᱹ ᱦᱮᱰᱮᱡᱚᱜ ᱠᱟᱱᱟ ᱛᱟᱵᱚᱱ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ତାର ଅଛି? ହଁ, ତାର ଅଛି। ଖାଇତେ ଦେ ତାକେ, ଟିକେ ସମୟ ଥାଉ, ତାର ବାହାରି ଯିବ, ତାର ବି ଅଛି। ᱱᱚᱜᱼᱚ ᱱᱚᱝᱠᱟ ᱪᱮᱫ ᱞᱮᱠᱟᱛᱮ ᱯᱷᱮᱲ ᱯᱷᱮᱲ ᱚᱰᱚᱠᱚᱜ ᱠᱟᱱᱟ ᱛᱟᱵᱚᱱ᱾ ᱯᱩᱨᱟᱹ ᱯᱚᱛᱚ ᱯᱚᱛᱚ ᱚᱰᱚᱠᱚᱜ ᱠᱟᱱᱟ ᱯᱩᱨᱟᱹ᱾ ᱱᱩᱭᱟᱜ, ᱟᱨ ᱱᱩᱭᱟᱜ ᱦᱚᱸ ᱛᱟᱵᱚ ᱠᱟᱪᱲᱟ ᱜᱮᱭᱟ ᱱᱟᱦᱟᱜ ᱞᱩᱛᱩᱨ, ᱱᱩᱭᱟᱜ ᱦᱚᱸ ᱯᱷᱚᱛᱚ ᱯᱷᱚᱛᱚ ᱜᱮᱭᱟ ᱯᱩᱨᱟᱹ᱾ ᱟᱨ ᱱᱩᱱᱩᱭᱟᱜ ᱦᱚᱸ ᱛᱟᱭ, ᱱᱩᱱᱩᱭᱟᱜ ᱯᱮ ᱧᱮᱞ ᱫᱟᱲᱮᱭᱟᱜ ᱠᱟᱱᱟ, ᱱᱩᱭᱟᱜ ᱦᱚᱸ ᱯᱩᱨᱟᱹ ᱚᱴᱷᱤᱠᱟᱹᱬ ᱠᱟᱪᱲᱟ ᱛᱟᱭ ᱢᱮᱱᱟᱜᱼᱟ᱾ ᱱᱩᱱᱩᱭᱟᱜ ᱦᱚᱸ ᱛᱟᱭ ᱯᱩᱨᱟᱹ ᱦᱮᱰᱮᱡᱚᱜ ᱠᱟᱱᱟ ᱛᱟᱵᱚᱱ᱾ ᱱᱚᱰᱮ ᱦᱟᱸᱜ ᱯᱩᱨᱟᱹ ᱠᱚ ᱞᱟᱜᱟᱣ ᱠᱟᱱᱟ ᱛᱟᱵᱚ, ᱞᱩᱛᱩᱨ ᱨᱮ ᱥᱟᱨ ᱮ ᱞᱟᱜᱟᱣ ᱟᱠᱚ ᱠᱟᱱᱟ᱾ ᱟᱨ ᱚᱱᱟ ᱨᱮᱭᱟᱜ ᱧᱩᱛᱩᱢ ᱦᱩᱭᱩᱜ ᱠᱟᱱᱟ ᱦᱟᱭᱰᱨᱳᱡᱮᱱ ᱯᱮᱨᱚᱠᱥᱟᱭᱤᱰ᱾ ᱞᱩᱛᱩᱨ ᱨᱮᱭᱟᱜ ᱡᱚᱵᱽᱨᱟ ᱠᱚ, ᱠᱟᱪᱲᱟ ᱠᱚ ᱡᱚᱛᱚᱭ ᱚᱰᱚᱠᱟ᱾ ᱟᱨ ᱞᱩᱛᱩᱨ ᱦᱚᱸ ᱵᱟᱭ ᱦᱟᱹᱥᱩᱣᱟ ᱴᱷᱟᱱᱰᱟ ᱠᱚᱛᱮ᱾ ᱪᱮᱫᱟᱜ? ᱛᱟᱡᱟ ᱵᱩᱡᱷᱟᱹᱣ ᱮᱱᱟ ᱛᱚ? ᱦᱮᱸ? ᱵᱩᱠᱲᱩ ᱫᱷᱟᱨᱟ? ᱟᱨ ᱫᱮᱭᱟ ᱠᱷᱟᱹᱲᱩᱜ ᱠᱟᱱ ᱫᱚ ᱵᱩᱠᱲᱩ ᱫᱷᱟᱨᱟ ᱜᱮ ᱵᱩᱡᱷᱟᱹᱜᱼᱟ᱾ ᱱᱩᱱᱟᱹᱜ ᱛᱟᱵᱚ ᱛᱟᱹᱦᱩᱸ ᱦᱮᱰᱮᱡᱚᱜ ᱠᱟᱱᱟ, ᱧᱮᱞ ᱫᱟᱲᱮᱭᱟᱜ ᱯᱮ ᱱᱚᱜᱼᱚᱭ᱾ ᱱᱩᱭ ᱠᱚᱲᱟ ᱦᱟᱸᱜ ᱯᱩᱨᱟᱹ ᱦᱮᱰᱮᱡᱚᱜ ᱠᱟᱱᱟ ᱞᱩᱛᱩᱨ ᱨᱮ ᱛᱟᱭ᱾ ᱫᱟᱹᱠᱷᱤᱱ ᱢᱩᱨᱢᱩ ᱵᱟᱭᱟ᱾ ᱯᱩᱨᱟᱹ ᱠᱚ ᱛᱤᱨᱩᱵ ᱦᱚᱪᱚ ᱟᱠᱟᱫ ᱠᱚᱣᱟ ᱛᱟᱵᱚᱱ ᱠᱚ, ᱵᱟᱛ ᱦᱚᱲ ᱞᱮᱠᱟ ᱠᱚ ᱛᱤᱨᱩᱵ ᱦᱚᱪᱚ ᱟᱠᱟᱫ ᱠᱚᱣᱟ ᱱᱩᱠᱩ᱾ ᱵᱟᱛ ᱦᱚᱲ ᱞᱮᱠᱟ ᱡᱚᱛᱚ, ᱢᱟᱱᱮ, ᱰᱮᱱᱥᱟᱨ ᱠᱚ ᱞᱮᱠᱟ ᱠᱚ ᱧᱮᱞᱚᱜ ᱠᱟᱱᱟ᱾ ᱵᱟᱹᱞᱛᱤ ᱢᱮᱭᱟ, ᱢᱟ ᱴᱷᱤᱠ ᱜᱮᱭᱟ᱾ ᱥᱟᱯᱷᱟ ᱜᱮ, ᱥᱟᱯᱷᱟ ᱜᱮ, ᱥᱟᱯᱷᱟ ᱜᱮ᱾ ᱚᱠᱚᱭ ᱱᱟ ᱨᱮ ᱢᱚᱴᱟ ᱟᱢᱟᱜ ᱫᱚ? ᱟᱵᱩ ᱦᱤᱡᱩᱜ᱾ ᱱᱩᱱᱟᱹᱜ ᱛᱟᱭ ᱛᱟᱵᱚ ᱟᱹᱰᱤ ᱰᱷᱮᱨ ᱦᱮᱱᱟᱜ ᱠᱟᱪᱲᱟ ᱱᱚᱜᱼᱚᱭ᱾ ᱢᱟᱱᱮ ᱞᱤᱸᱡᱤ ᱩᱛᱟᱹᱨ ᱮᱱᱟ ᱯᱩᱨᱟᱹ ᱯᱷᱚᱛᱚ ᱜᱮ᱾ ᱠᱟᱪᱲᱟ ᱱᱟᱭ ᱱᱤᱭᱟᱹ ᱮᱴᱟ ᱨᱮ, ᱮᱴᱟ ᱨᱮ ᱛᱚᱠ ᱵᱟᱦᱟᱨᱤ ᱱᱟ᱾ ᱥᱟᱸᱜᱮ ᱥᱟᱸᱜᱮ ᱥᱟᱝ ᱵᱟᱦᱟᱨᱤ ᱡᱤᱵᱚ᱾ ᱥᱟᱸᱜᱮ ᱥᱟᱝ ᱵᱟᱦᱟᱨᱤ, ᱫᱮ ᱮᱴᱟ ᱜᱩᱨᱟ᱾ ᱮᱴᱟ ᱜᱩᱨᱟ ᱟᱵᱮ ᱮᱢᱛᱤ ᱫᱚ᱾ ᱱᱩᱭ ᱛᱟᱭ ᱯᱩᱨᱟᱹ ᱞᱤᱸᱡᱤ ᱩᱛᱟᱹᱨ ᱮᱱᱟ ᱛᱟᱵᱚ ᱠᱟᱪᱲᱟ ᱚᱱᱟ᱾ ᱯᱷᱚᱛᱚ ᱜᱮ᱾ ଯାଅ, ଯାଅ, ଇଏ କରିଦେଇ ଯାଅ, ସବ ହେଇଗଲା, ଖାଲି। ᱛᱚ ᱴᱷᱤᱠ ᱜᱮᱭᱟ ᱜᱟᱛᱮ ᱠᱚ, ᱱᱚᱛᱮ ᱨᱮ ᱱᱟᱦᱟᱜ ᱠᱚ ᱴᱷᱚᱯ ᱟᱠᱟᱫ ᱠᱚᱣᱟ ᱨᱟᱱ ᱛᱟᱵᱚ, ᱟᱨ ᱚᱱᱟ ᱨᱟᱱ ᱧᱩᱛᱩᱢ ᱦᱩᱭᱩᱜ ᱠᱟᱱᱟ ᱛᱟᱵᱚ ᱦᱟᱭᱰᱨᱳᱡᱮᱱ ᱯᱮᱨᱚᱠᱥᱟᱭᱤᱰ 3%᱾ ᱛᱚ ᱚᱱᱟ ᱱᱟᱦᱟᱜ ᱠᱚ ᱴᱷᱚᱯ ᱟᱠᱚ ᱠᱟᱱᱟ, ᱟᱨ ᱚᱱᱟ ᱨᱟᱱ ᱫᱚ ᱱᱚᱣᱟ ᱠᱷᱟᱹᱛᱤᱨ ᱠᱚ ᱴᱷᱚᱯ ᱟᱠᱚ ᱠᱟᱱᱟ, ᱡᱟᱦᱟᱸ ᱪᱮ ᱱᱟᱦᱟᱜ ᱞᱩᱛᱩᱨ ᱨᱮ ᱡᱟᱦᱟᱸ ᱛᱤᱱᱟᱹᱜ ᱠᱟᱪᱲᱟ ᱠᱚ ᱢᱮᱱᱟᱜᱼᱟ, ᱢᱮᱱᱫᱚ ᱤᱬᱜᱩᱫ ᱠᱚ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱡᱚᱛᱚ ᱠᱚ ᱥᱟᱯᱷᱟᱜᱼᱟ᱾ ᱟᱨ ᱚᱸᱰᱮ ᱠᱷᱚᱱ ᱯᱷᱚᱛᱚ ᱯᱷᱚᱛᱚ ᱛᱟᱵᱚ ᱚᱰᱚᱠᱚᱜᱼᱟ᱾ ᱟᱨ ᱦᱚᱸ ᱜᱟᱛᱮ ᱠᱚ, ᱟᱨ ᱱᱚᱣᱟ ᱨᱮᱭᱟᱲ ᱫᱤᱱ ᱨᱮ ᱡᱟᱦᱟᱸ ᱛᱤᱱᱟᱹᱜ ᱜᱤᱫᱽᱨᱟᱹ ᱱᱟᱦᱟᱜ ᱞᱩᱛᱩᱨ ᱠᱚ ᱦᱟᱹᱥᱩᱭᱮᱫ ᱠᱚᱣᱟ, ᱩᱱᱠᱩ ᱢᱚᱴᱷᱮ ᱵᱟᱭ ᱦᱟᱹᱥᱩ ᱠᱚᱣᱟ᱾ ᱱᱚᱣᱟ ᱦᱟᱭᱰᱨᱳᱡᱮᱱ ᱯᱮᱨᱚᱠᱥᱟᱭᱤᱰ 3% ᱱᱚᱣᱟ ᱡᱩᱫᱤ ᱵᱚ ᱞᱟᱜᱟᱣ ᱠᱚᱣᱟ ᱞᱩᱛᱩᱨ ᱨᱮ, ᱮᱱᱠᱷᱟᱱ ᱫᱚ ᱴᱳᱴᱟᱞ ᱵᱟᱭ ᱦᱟᱹᱥᱩ ᱠᱚᱣᱟ ᱞᱩᱛᱩᱨ ᱨᱮ, ᱟᱨ ᱵᱤᱞᱤ ᱦᱚᱸ ᱵᱟᱭ ᱵᱤᱞᱤᱜᱼᱟ ᱛᱟᱵᱚ, ᱴᱷᱤᱠ ᱜᱮᱭᱟ᱾ ᱛᱚ ᱡᱟᱦᱟᱸᱭ ᱠᱚ ᱱᱟᱦᱟᱜ ᱚᱱᱠᱟ ᱡᱩᱫᱤ ᱞᱩᱛᱩᱨ ᱠᱚ ᱦᱟᱹᱥᱩᱭᱮᱫ ᱯᱮᱭᱟ ᱟᱨ ᱵᱟᱠᱷᱟᱱ ᱵᱤᱞᱤᱜ ᱠᱟᱱᱟ, ᱤᱱᱟᱹ ᱠᱷᱟᱱ ᱫᱚ ᱚᱱᱟ ᱢᱮᱰᱤᱥᱤᱱ ᱥᱴᱳᱨ ᱠᱷᱚᱱ ᱟᱹᱜᱩᱭ ᱢᱟ, ᱦᱟᱭᱰᱨᱳᱡᱮᱱ ᱯᱮᱨᱚᱠᱥᱟᱭᱤᱰ 3%᱾ ᱟᱨ ᱚᱱᱟ ᱱᱚᱜᱼᱚᱭ ᱫᱮᱠᱷᱟᱣ ᱟᱵᱚᱱ ᱠᱟᱱᱟ ᱦᱟᱸᱜ ᱚᱱᱟ ᱵᱳᱛᱚᱞ, ᱱᱚᱜᱼᱚᱭ ᱛᱚᱨᱟ ᱛᱟᱵᱚᱱ ᱫᱷᱚᱨᱟᱜ ᱠᱟᱱᱟ᱾ ᱱᱚᱜᱼᱚ ᱱᱚᱝᱠᱟ ᱯᱩᱸᱰ ᱵᱳᱛᱚᱞ ᱟᱨ ᱞᱤᱞ ᱴᱚᱯ ᱠᱟᱱᱟ ᱦᱟᱸᱜ ᱛᱟᱵᱚ, ᱴᱷᱤᱠ ᱜᱮᱭᱟ᱾ ᱱᱚᱰᱮ ᱚᱞ ᱟᱠᱟᱱᱟ ᱦᱟᱭᱰᱨᱳᱡᱮᱱ ᱯᱮᱨᱚᱠᱥᱟᱭᱤᱰ ᱴᱚᱯᱤᱠᱟᱞ ᱥᱚᱞᱩᱥᱚᱱ USP 3%, ᱴᱷᱤᱠ ᱜᱮᱭᱟ᱾ ᱦᱟᱭᱰᱨᱳᱡᱮᱱ ᱯᱮᱨᱚᱠᱥᱟᱭᱤᱰ ᱴᱚᱯᱤᱠᱟᱞ ᱥᱚᱞᱩᱥᱚᱱ 3%᱾ ᱟᱨ ᱱᱚᱜᱼᱚ ᱱᱚᱝᱠᱟ ᱚᱞ ᱟᱠᱟᱱᱟ, ᱪᱮᱛᱟᱱ ᱨᱮ ᱛᱟᱵᱚ ᱚᱞ ᱟᱠᱟᱱᱟ ᱦᱟᱭᱰᱨᱚᱠᱥ᱾ ᱟᱨ ᱱᱚᱝᱠᱟ ᱞᱤᱞ ᱴᱚᱯ ᱠᱟᱱᱟ᱾ ᱟᱨ ᱱᱚᱣᱟ ᱞᱩᱛᱩᱨ ᱨᱮ ᱯᱷᱚᱪᱚᱨ ᱦᱩᱭᱩᱜᱼᱟ ᱛᱟᱵᱚ, ᱱᱚᱣᱟ ᱞᱩᱛᱩᱨ ᱨᱮ ᱯᱷᱚᱪᱚᱨ ᱦᱩᱭᱩᱜᱼᱟ᱾ ᱤᱱᱟᱹ ᱠᱷᱟᱱ ᱫᱚ ᱞᱩᱛᱩᱨ ᱨᱮᱭᱟᱜ ᱠᱟᱪᱲᱟ ᱡᱟᱦᱟᱸ ᱛᱤᱱᱟᱹᱜ ᱢᱮᱱᱟᱜᱼᱟ, ᱡᱚᱛᱚ ᱚᱰᱚᱠ ᱥᱟᱯᱷᱟᱜᱼᱟ᱾ ᱚᱸᱰᱮ ᱠᱷᱚᱱ ᱯᱷᱚᱛᱚ ᱯᱷᱚᱛᱚ ᱜᱮ ᱛᱟᱵᱚ ᱚᱰᱚᱠ ᱜᱚᱫᱚᱜᱼᱟ, ᱯᱩᱨᱟᱹ ᱩᱱᱠᱩ ᱠᱚ ᱛᱩᱞ ᱨᱟᱠᱟᱵ ᱜᱚᱫᱚᱜᱼᱟ, ᱤᱬᱜᱩᱫ ᱠᱚ ᱤᱬᱜᱩᱫ ᱠᱚ ᱡᱚᱛᱚ ᱠᱚ ᱚᱰᱚᱠᱚᱜᱼᱟ, ᱯᱩᱨᱟᱹ ᱥᱟᱯᱷᱟ ᱩᱛᱟᱹᱨᱚᱜᱼᱟ᱾ ᱟᱨ ᱨᱮᱭᱟᱲ ᱫᱤᱱ ᱫᱚ ᱢᱚᱴᱷᱮ ᱵᱟᱭ ᱦᱟᱹᱥᱩᱣᱟ᱾ ᱛᱚ ᱴᱷᱤᱠ ᱜᱮᱭᱟ, ᱱᱚᱜᱼᱚ ᱱᱚᱝᱠᱟ ᱛᱮᱦᱮᱧ ᱟᱯᱰᱮᱴᱥ ᱛᱟᱦᱮᱸ ᱠᱟᱱᱟ ᱛᱟᱦᱮᱸᱫ ᱤᱧ ᱯᱟᱥᱴᱟ ᱥᱮᱫ ᱠᱷᱚᱱ, ᱠᱷᱟᱴᱚ ᱟᱯᱰᱮᱴᱥ ᱛᱟᱦᱮᱸ ᱠᱟᱱᱟ ᱤᱧ ᱯᱟᱥᱴᱟ ᱥᱮᱫ ᱠᱷᱚᱱ᱾ ᱟᱨ ᱥᱟᱱᱟᱢ ᱠᱚ ᱱᱚᱣᱟ ᱤᱥᱛᱮᱢᱟᱞ ᱢᱟ, ᱥᱟᱱᱟᱢ ᱠᱚ ᱵᱮᱵᱚᱦᱟᱨ ᱢᱟ᱾ ᱡᱟᱦᱟᱸᱭ ᱠᱚᱨᱮᱱ ᱡᱩᱫᱤ ᱚᱱᱠᱟ ᱤᱬᱜᱩᱫ ᱠᱚ ᱯᱩᱨᱟᱹ ᱠᱚ ᱯᱮᱨᱮᱡ ᱟᱠᱟᱱᱟ ᱞᱩᱛᱩᱨ ᱨᱮ, ᱡᱟᱦᱟᱸᱭ ᱠᱚ ᱱᱟᱦᱟᱜ ᱡᱩᱫᱤ ᱵᱟᱵᱚ ᱟᱸᱡᱚᱢ ᱠᱟᱱᱟ, ᱠᱟᱞᱟ ᱫᱷᱟᱨᱟ ᱵᱚ ᱵᱩᱡᱷᱟᱹᱣᱮᱫᱼᱟ, ᱤᱱᱟᱹ ᱠᱷᱟᱱ ᱫᱚ ᱱᱚᱣᱟ ᱦᱟᱛᱟᱣ ᱢᱟ, ᱦᱮᱸ ᱪᱮ᱾ ᱟᱨ ᱱᱚᱣᱟ ᱨᱮᱭᱟᱜ ᱫᱟᱢ ᱛᱟᱵᱚ ᱛᱤᱱᱟᱹᱜ ᱦᱮᱱᱟᱜ ᱤᱧ ᱞᱟᱹᱭ ᱟᱵᱚᱱ ᱠᱟᱱᱟ᱾ ᱱᱚᱣᱟ ᱨᱮᱭᱟᱜ ᱫᱟᱢ ᱛᱟᱵᱚ ᱦᱩᱭᱩᱜ ᱠᱟᱱᱟ ᱢᱟᱛᱨᱚ 80 ᱴᱟᱠᱟ ᱥᱩᱢᱩᱝ ᱛᱟᱵᱚ, ᱴᱷᱤᱠ ᱜᱮᱭᱟ, 20 ᱴᱟᱠᱟ ᱱᱚᱣᱟ ᱨᱮᱭᱟᱜ ᱫᱟᱢ᱾ ᱱᱚᱣᱟ ᱨᱮᱭᱟᱜ ᱫᱟᱢ ᱦᱩᱭᱩᱜ ᱠᱟᱱᱟ 20 ᱴᱟᱠᱟ᱾ ᱟᱨ ᱱᱚᱣᱟ ᱦᱟᱛᱟᱣ ᱠᱟᱛᱮ ᱞᱩᱛᱩᱨ ᱨᱮ ᱴᱷᱚᱯ ᱡᱚᱝ ᱢᱟ᱾ ᱟᱨ ᱡᱟᱦᱟᱸᱭ ᱠᱚ ᱡᱩᱫᱤ ᱚᱱᱠᱟ ᱵᱤᱥ ᱯᱷᱚᱴᱠᱟ ᱠᱚ ᱨᱟᱠᱟᱵ ᱠᱟᱱᱟ, ᱟᱨ ᱵᱟᱝ ᱱᱚᱝᱠᱟ ᱩᱲᱤᱭᱟᱹ ᱫᱚ ᱱᱟᱦᱟᱜ ᱡᱟᱦᱟᱸ ᱵᱟᱠᱚ ᱢᱮᱱᱟ ᱵᱚᱛᱷᱚ, ᱢᱟᱱᱮ ᱫᱚ ᱵᱤᱥ ᱯᱷᱚᱴᱠᱟ ᱟᱨ ᱵᱟᱝ ᱩᱡᱩ ᱠᱚ ᱢᱮᱱᱟ ᱥᱟᱱᱛᱟᱲ ᱛᱮ, ᱜᱷᱟᱣ ᱠᱚ, ᱚᱱᱟ ᱠᱚᱨᱮ ᱞᱟᱜᱟᱣ ᱜᱟᱱᱚᱜᱼᱟ᱾ ᱤᱱᱟᱹ ᱠᱷᱟᱱ ᱫᱚ ᱥᱚᱸᱜᱮ ᱵᱤᱞᱤᱜᱼᱟ, ᱥᱚᱸᱜᱮ ᱵᱮᱥᱚᱜᱼᱟ ᱛᱟᱵᱚ, ᱴᱷᱤᱠ ᱜᱮᱭᱟ᱾ ᱛᱚ ᱱᱚᱜᱼᱚ ᱱᱚᱝᱠᱟ ᱤᱧ ᱯᱟᱥᱴᱟ ᱥᱮᱫ ᱠᱷᱚᱱ ᱠᱷᱟᱴᱚ ᱢᱚᱪᱟᱛᱮ ᱟᱯᱰᱮᱴᱥ ᱛᱟᱦᱮᱸ ᱠᱟᱱᱟ ᱟᱯᱮ ᱠᱚ ᱵᱟᱰᱟᱭ ᱦᱚᱪᱚ ᱞᱟᱹᱜᱤᱫ ᱛᱮ᱾ ᱛᱚ ᱱᱚᱜᱼᱚ ᱱᱚᱝᱠᱟ ᱟᱞᱮ ᱦᱳᱥᱴᱮᱞ ᱨᱮᱱ ᱜᱤᱫᱽᱨᱟᱹ ᱫᱚ ᱱᱚᱜᱼᱚ ᱱᱚᱝᱠᱟ ᱞᱮ ᱞᱟᱜᱟᱣ ᱟᱠᱚ ᱠᱟᱱᱟ ᱛᱮᱦᱮᱧ ᱛᱟᱵᱚ, ᱴᱷᱤᱠ ᱜᱮᱭᱟ᱾ ᱟᱨ ᱦᱚᱸ ᱜᱟᱛᱮ ᱠᱚ, ᱱᱚᱜᱼᱚ ᱱᱚᱝᱠᱟ ᱥᱟᱱᱟᱢᱟᱜ ᱤᱧ ᱫᱮᱠᱷᱟᱣᱟᱫ ᱯᱮᱭᱟ ᱛᱟᱵᱚ, ᱴᱷᱤᱠ ᱜᱮᱭᱟ᱾ ᱯᱷᱟᱭᱱᱟᱞᱤ ᱡᱚᱛᱚ ᱦᱚᱲᱟᱜ ᱞᱩᱛᱩᱨ ᱤᱧ ᱫᱮᱠᱷᱟᱣ ᱦᱩᱭᱟᱫ ᱯᱮᱭᱟ ᱟᱨ ᱧᱮᱞ ᱠᱮᱜᱼᱟ ᱯᱮ ᱛᱟᱵᱚ ᱱᱚᱜᱼᱚ ᱱᱚᱝᱠᱟ ᱯᱷᱚᱛᱚ ᱯᱷᱚᱛᱚ ᱚᱰᱚᱠᱚᱜᱼᱟ, ᱢᱮᱱᱫᱚ ᱱᱚᱣᱟ ᱠᱟᱪᱲᱟ ᱠᱚ ᱡᱚᱛᱚ ᱚᱰᱚᱠᱚᱜᱼᱟ ᱛᱟᱵᱚ ᱪᱮᱛᱟᱱ ᱛᱮ᱾ ᱟᱨ ᱴᱷᱤᱠ ᱜᱮᱭᱟ, ᱛᱚᱵᱮ ᱱᱚᱜᱼᱚ ᱱᱚᱝᱠᱟ ᱤᱧ ᱯᱟᱥᱴᱟ ᱥᱮᱫ ᱠᱷᱚᱱ ᱟᱯᱮ ᱠᱚ ᱵᱟᱰᱟᱭ ᱦᱚᱪᱚ ᱞᱟᱹᱜᱤᱫ ᱛᱮ ᱱᱟᱥᱮᱱᱟᱜ ᱠᱷᱟᱴᱚ ᱢᱚᱪᱟ ᱛᱮᱧ ᱞᱟᱹᱭ ᱥᱚᱫᱚᱨᱟᱫ ᱵᱚᱱᱟ᱾ ᱟᱨ ᱡᱟᱦᱟᱸᱭ ᱠᱚ ᱡᱩᱫᱤ ᱚᱱᱠᱟ ᱯᱨᱚᱵᱞᱮᱢ ᱢᱮᱱᱟᱜᱼᱟ ᱞᱩᱛᱩᱨ ᱨᱮ, ᱤᱱᱟᱹ ᱠᱷᱟᱱ ᱫᱚ ᱞᱟᱜᱟᱣ ᱧᱚᱜᱟᱜ ᱢᱟ ᱛᱟᱵᱚ ᱞᱩᱛᱩᱨ ᱨᱮ ᱚᱱᱟ ᱨᱟᱱ, ᱡᱟᱦᱟᱸ ᱪᱮ ᱦᱟᱭᱰᱨᱳᱡᱮᱱ ᱯᱮᱨᱚᱠᱥᱟᱭᱤᱰ 3%᱾ ᱛᱚ ᱴᱷᱤᱠ ᱜᱮᱭᱟ, ᱟᱨ ᱦᱚᱸ ᱜᱟᱛᱮ ᱠᱚ, ᱡᱟᱦᱟᱸᱭ ᱠᱚ ᱱᱟᱜ ᱤᱧᱟᱹᱜ ᱨᱟᱡᱟ ᱦᱮᱢᱵᱨᱚᱢ ᱵᱞᱚᱜ ᱪᱮᱱᱮᱞ ᱨᱮ ᱯᱩᱭᱞᱩ ᱫᱷᱟᱣ ᱯᱮ ᱦᱮᱡ ᱟᱠᱟᱱᱟ, ᱤᱱᱟᱹᱠᱷᱟᱱ ᱫᱚ ᱞᱟᱭᱤᱠ, ᱠᱚᱢᱮᱱᱴ, ᱥᱮᱭᱟᱨ ᱮᱱᱰ ᱥᱟᱵᱥᱠᱨᱟᱭᱤᱵ ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱱᱟᱜ ᱡᱚᱲᱟᱣ ᱨᱮ ᱛᱟᱦᱮᱸ ᱠᱚᱜ ᱯᱮ ᱛᱟᱵᱚ᱾ ᱟᱨ ᱵᱚᱱ ᱧᱟᱯᱟᱢ ᱠᱟᱱᱟ ᱫᱚᱥᱟᱨ ᱵᱞᱚᱜ ᱨᱮ᱾ ᱛᱚ ᱴᱷᱤᱠ ᱜᱮᱭᱟ, ᱛᱮᱦᱮᱧᱟᱜ ᱦᱩᱰᱤᱧ ᱢᱟᱪᱷᱟ ᱡᱤᱨᱟᱹᱣ ᱥᱟᱶᱛᱮ ᱱᱚᱣᱟ ᱵᱞᱚᱜ ᱫᱚ ᱱᱚᱰᱮ ᱜᱤᱧ ᱢᱩᱪᱟᱹᱫ ᱫᱚᱦᱚ ᱠᱮᱜᱼᱟ᱾ ᱢᱟ ᱛᱚᱵᱮ ᱥᱟᱱᱟᱢ ᱠᱚ ᱤᱧ ᱯᱟᱦᱴᱟ ᱥᱮᱫ ᱠᱷᱚᱱ ᱟᱨ ᱚᱱᱟ ᱥᱟᱶᱛᱮ ᱪᱮᱱᱮᱞ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾ ᱵᱟᱭ ᱵᱟᱭ, ᱜᱩᱰ ᱰᱮ᱾